ᱡᱚᱦᱟᱨ ᱜᱮ ᱥᱟᱱᱟᱢ ᱠᱚ᱾ ᱤᱛᱤᱢᱚᱫᱽᱫᱷᱮ ᱟᱵᱚ ᱡᱚᱛᱚ ᱦᱚᱲ ᱜᱮᱵᱚᱱ ᱵᱟᱲᱟᱭ ᱠᱟᱜᱼᱟ ᱥᱮ ᱱᱩᱠᱤᱱ ᱥᱠᱨᱤᱱ ᱨᱮᱵᱚᱱ ᱧᱮᱞᱮᱫ ᱠᱤᱱ, ᱱᱩᱠᱤᱱ ᱦᱟᱲᱟᱢᱵᱟ ᱟᱨ ᱦᱟᱲᱟᱢ ᱫᱟᱹᱭ ᱛᱟᱹᱠᱤᱱ, ᱡᱟᱦᱟᱸᱭ ᱠᱤᱱᱟᱜ ᱫᱚ 1 ᱞᱟᱠᱷ ᱴᱟᱠᱟ ᱞᱟᱭᱤᱱ ᱵᱤᱞ ᱦᱮᱡ ᱟᱠᱟᱱᱟ ᱟᱨ ᱚᱞᱨᱮᱰᱤ ᱱᱩᱠᱤᱱ ᱫᱚ ᱡᱩᱢᱤ ᱟᱹᱠᱷᱨᱤᱧ ᱠᱟᱛᱮ ᱚᱱᱟ ᱯᱟᱭᱥᱟ ᱦᱚᱸᱠᱤᱱ ᱮᱢ ᱪᱩᱠᱟᱹᱣ ᱟᱠᱟᱫᱟ᱾ ᱛᱚ ᱜᱟᱛᱮ ᱠᱚ, ᱟᱹᱰᱤ ᱜᱮ ᱡᱚᱛᱚ ᱦᱚᱲ ᱜᱮ ᱫᱩᱠ ᱵᱚᱱ ᱥᱚᱫᱚᱨᱮᱫ ᱠᱟᱱᱟ ᱥᱮ ᱫᱩᱠ ᱵᱚᱱ ᱟᱴᱠᱟᱨᱮᱫ ᱠᱟᱱᱟ ᱡᱮ ᱥᱟᱹᱨᱤᱜᱮ 1 ᱞᱟᱠᱷ ᱴᱟᱠᱟ ᱱᱤᱛᱚᱝ ᱵᱤᱞ ᱦᱮᱡ ᱮᱱ ᱛᱟᱹᱠᱤᱱᱟ ᱪᱤᱠᱟᱛᱮ? ᱵᱟᱨᱭᱟ ᱞᱟᱭᱤᱴ ᱢᱟᱛᱨᱚ ᱠᱤᱱ ᱡᱩᱞᱮᱫ ᱛᱟᱦᱮᱱᱚᱜᱼᱟ, ᱟᱨ ᱵᱟᱨᱭᱟ ᱞᱟᱭᱤᱴ ᱡᱩᱞ ᱨᱮᱫᱚ ᱤᱱᱟᱹᱜ ᱰᱷᱮᱨ ᱴᱟᱠᱟ ᱵᱟᱝ ᱦᱮᱡ ᱫᱟᱲᱮᱭᱟᱜᱼᱟ ᱵᱤᱞ᱾ ᱟᱫᱚ ᱵᱟᱝᱢᱟ ᱟᱹᱰᱤ ᱦᱚᱲ ᱠᱚ ᱞᱟᱹᱭᱮᱫ ᱠᱟᱱᱟ ᱡᱮ ᱩᱱᱠᱤᱱ ᱫᱚ ᱞᱟᱭᱤᱱ ᱡᱚᱠᱷᱚᱱ ᱠᱷᱚᱱ ᱠᱤᱱ ᱧᱟᱢ ᱟᱠᱟᱫ, ᱤᱱ ᱠᱷᱚᱱᱟᱜ ᱱᱤᱛ ᱫᱷᱟᱹᱵᱤᱡ ᱛᱮ ᱞᱟᱭᱤᱱ ᱵᱤᱞ ᱜᱮ ᱵᱟᱝ ᱦᱮᱡ ᱟᱹᱠᱤᱱ ᱛᱟᱦᱮᱱᱚᱜᱼᱟ᱾ ᱛᱚ ᱢᱤᱫ ᱫᱷᱟᱣ ᱨᱮ ᱦᱮᱡ ᱟᱠᱟᱫ ᱠᱤᱱᱟ᱾ ᱛᱚ ᱵᱤᱵᱷᱤᱱᱱᱚ ᱨᱚᱠᱚᱢ ᱟᱭᱢᱟ ᱦᱚᱲ ᱟᱭᱢᱟ ᱨᱚᱠᱚᱢ ᱯᱮ ᱢᱮᱱᱮᱫ ᱛᱟᱵᱚᱱᱟ᱾ ᱛᱚ ᱟᱹᱰᱤ ᱜᱮ ᱫᱚᱨᱠᱟᱨ ᱠᱟᱱᱟ, ᱟᱹᱰᱤ ᱜᱮ ᱡᱟᱹᱨᱩᱲ ᱠᱟᱱᱟ, ᱚᱱᱟ ᱠᱷᱟᱹᱛᱤᱨ ᱛᱮ ᱱᱚᱣᱟ ᱵᱷᱤᱰᱤᱭᱳᱧ ᱵᱮᱱᱟᱣᱮᱫ ᱠᱟᱱᱟ᱾ ᱱᱩᱠᱤᱱ ᱤᱫᱤ ᱠᱟᱛᱮ ᱡᱟᱦᱟᱸᱭ ᱡᱩᱫᱤ ᱡᱟᱦᱟᱱᱟᱜ ᱤᱱᱯᱷᱚᱨᱢᱮᱥᱚᱱ ᱥᱚᱴᱷᱤᱠ ᱟᱠᱟᱨ ᱛᱮᱯᱮ ᱵᱟᱲᱟᱭᱟ, ᱟᱨ ᱚᱠᱟ ᱨᱮᱱ ᱠᱟᱱᱟ ᱠᱤᱱ ᱱᱩᱠᱤᱱ, ᱱᱩᱠᱤᱱ ᱥᱟᱞᱟᱜ ᱨᱚᱯᱚᱲ ᱨᱮᱱᱟᱜ ᱡᱩᱫᱤ ᱠᱳᱱᱳ ᱢᱟᱫᱽᱫᱷᱚᱢ ᱢᱮᱱᱟᱜ ᱠᱷᱟᱡ ᱟᱹᱰᱤ ᱜᱮ ᱵᱷᱟᱹᱜᱤ, ᱟᱨ ᱵᱟᱝᱠᱷᱟᱱ ᱫᱚ ᱡᱟᱦᱟᱸᱭ ᱯᱮ ᱫᱟᱲᱮᱭᱟᱜᱼᱟ ᱫᱟᱭᱟ ᱠᱟᱛᱮ ᱩᱱᱠᱤᱱᱟᱜ ᱚᱱᱟ ᱵᱤᱞ ᱡᱟ ᱢᱮᱱᱟᱜ ᱟᱠᱟᱫᱟ ᱞᱟᱭᱤᱱ ᱨᱮᱱᱟᱜ, ᱚᱱᱟ ᱵᱤᱞ ᱪᱷᱚᱵᱤ ᱨᱟᱠᱟᱵ ᱠᱟᱛᱮ ᱟᱨ ᱡᱟᱦᱟᱸ ᱚᱯᱷᱤᱥ ᱨᱮ ᱩᱱᱠᱤᱱ ᱱᱚᱣᱟ ᱵᱤᱞ ᱠᱤᱱ ᱡᱚᱢᱟ ᱟᱠᱟᱫ, ᱱᱚᱣᱟ ᱴᱟᱠᱟ ᱠᱤᱱ ᱮᱢ ᱟᱠᱟᱫ, ᱱᱚᱣᱟ ᱨᱮᱱᱟᱜ ᱦᱚᱸ ᱤᱱᱯᱷᱚᱨᱢᱮᱥᱚᱱ ᱥᱮ ᱚᱱᱟ ᱵᱤᱞ ᱞᱟᱭᱤᱱ ᱚᱯᱷᱤᱥ ᱨᱮᱱᱟᱜ ᱮᱰᱨᱮᱥ ᱵᱟᱲᱟᱭ ᱠᱟᱛᱮ ᱡᱟᱹᱨᱩᱲ ᱤᱧ ᱥᱟᱞᱟᱜ ᱠᱚᱱᱴᱟᱠᱴ ᱛᱟᱵᱚᱱ ᱯᱮ᱾ ᱮᱢ ᱟᱠᱟᱱ ᱤᱧᱟᱹᱜ ᱱᱚᱣᱟ ᱱᱟᱢᱵᱟᱨ ᱠᱟᱱᱟ᱾ ᱟᱯᱮ ᱥᱟᱱᱟᱢ ᱠᱚᱴᱷᱮᱱ ᱜᱮ ᱱᱚᱣᱟ ᱱᱮᱦᱚᱨᱤᱧ ᱫᱚᱦᱚᱭᱮᱫ ᱠᱟᱱᱟ, ᱢᱟ ᱚᱠᱚᱭ ᱛᱤᱱᱟᱹᱜ ᱩᱥᱟᱹᱨᱟ ᱯᱮ ᱫᱟᱲᱮᱭᱟᱜ ᱠᱟᱱᱟ᱾ ᱤᱧ ᱟᱹᱰᱤ ᱜᱟᱱ ᱠᱩᱠᱞᱤ ᱠᱚᱧ ᱫᱚᱦᱚ ᱞᱮᱫᱟ ᱠᱚᱢᱮᱱᱴ ᱵᱚᱠᱥ ᱠᱚᱨᱮ ᱡᱮ ᱚᱠᱟ ᱨᱮᱱ ᱠᱟᱱᱟ ᱠᱤᱱ, ᱟᱨ ᱱᱩᱠᱤᱱ ᱵᱟᱨᱮᱛᱮ ᱚᱠᱚᱭ ᱯᱮ ᱞᱟᱹᱭ ᱫᱟᱲᱮᱭᱟᱜᱼᱟ, ᱚᱠᱟ ᱮᱰᱨᱮᱥ᱾ ᱛᱚ ᱮᱠ ᱮᱠ ᱡᱚᱱ ᱮᱠ ᱮᱠ ᱨᱚᱠᱚᱢ ᱠᱚ ᱞᱟᱹᱭᱮᱫ ᱠᱟᱱᱟ᱾ ᱛᱚ ᱴᱷᱤᱠ ᱛᱮ ᱥᱟᱹᱦᱤ ᱡᱟᱱᱠᱟᱨᱤ ᱵᱟᱹᱧ ᱧᱟᱢᱮᱫ ᱠᱟᱱ ᱠᱷᱟᱹᱛᱤᱨ ᱛᱮ ᱱᱚᱣᱟ ᱵᱷᱤᱰᱤᱭᱳ ᱫᱚᱧ ᱵᱮᱱᱟᱣ ᱠᱟᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱩᱥᱟᱹᱨᱟ ᱛᱮ ᱯᱟᱥᱱᱟᱣ ᱠᱟᱛᱮ ᱵᱟᱲᱟᱭ ᱦᱚᱪᱚ ᱠᱚᱯᱮ ᱡᱮ ᱱᱚᱝᱠᱟᱱ ᱫᱚᱨᱠᱟᱨ ᱠᱟᱱᱟ᱾ ᱟᱨ ᱩᱱᱠᱤᱱᱟᱜ ᱵᱤᱞ ᱡᱟᱦᱟᱸ ᱠᱤᱱ ᱮᱢ ᱟᱠᱟᱫ, ᱴᱟᱠᱟ ᱠᱤᱱ ᱮᱢ ᱟᱠᱟᱫ, ᱱᱚᱣᱟ ᱨᱩᱣᱟᱹᱲ ᱨᱮᱱᱟᱜ ᱟᱞᱮ ᱞᱮ ᱠᱩᱨᱩᱢᱩᱴᱩᱭᱮᱫ ᱠᱟᱱᱟ, ᱵᱮᱵᱚᱥᱛᱷᱟᱭᱮᱫ ᱠᱟᱱᱟᱞᱮ᱾ ᱛᱚ ᱜᱟᱛᱮ ᱠᱚ, ᱟᱯᱮ ᱦᱚᱸ ᱜᱚᱲᱚᱜ ᱛᱟᱵᱚᱱ ᱯᱮ ᱱᱚᱣᱟ ᱨᱮ, ᱱᱚᱣᱟ ᱜᱮ ᱢᱤᱫᱴᱟᱝ ᱟᱥᱟᱧ ᱫᱚᱦᱚᱭᱮᱫ ᱠᱟᱱᱟ ᱟᱯᱮ ᱥᱟᱱᱟᱢ ᱠᱚᱴᱷᱮᱱ᱾ ᱢᱟ ᱮᱱᱠᱷᱟᱱ ᱡᱚᱦᱟᱨ᱾